ᱠᱳᱰ ᱰᱟᱞᱟᱣ ᱠᱮᱜᱼᱟᱹᱧ ᱟᱨ ᱪᱚᱞᱚ ᱱᱤᱛᱚᱝ ᱠᱚᱨᱟᱣᱮᱜ ᱟᱹᱧ ᱥᱟᱵᱢᱤᱴ᱾ ᱡᱚᱦᱟᱨ ᱜᱮ ᱡᱚᱛᱚ ᱠᱚ, ᱟᱨ ᱛᱮᱦᱮᱧᱟᱜ ᱱᱟᱣᱟ ᱵᱞᱚᱜ ᱨᱮ ᱟᱯᱮ ᱡᱚᱛᱚ ᱦᱚᱲᱟᱜ ᱥᱟᱹᱜᱩᱱ ᱫᱟᱨᱟᱢ᱾ ᱛᱚ ᱛᱮᱦᱮᱧ ᱟᱨ ᱢᱤᱫᱴᱟᱝ ᱵᱞᱚᱜ ᱠᱟᱱᱟ, ᱡᱟᱦᱟᱸ ᱠᱟᱱᱟ ᱠᱤ ᱰᱮ ᱤᱱ ᱢᱟᱭ ᱞᱟᱭᱤᱯᱷ᱾ ᱟᱨ ᱱᱤᱛᱚᱝ ᱤᱧ ᱡᱚᱢ ᱞᱟᱹᱜᱤᱫ ᱤᱧ ᱨᱟᱱ, ᱟᱨ ᱢᱤᱱᱩ ᱫᱚ ᱯᱟᱲᱦᱟᱜ ᱠᱟᱱᱟᱭ, ᱦᱳᱢᱣᱟᱨᱠ ᱛᱟᱭ ᱱᱤᱛᱚᱝ ᱦᱚᱸ ᱦᱮᱱᱟᱜ ᱜᱮᱭᱟ, ᱛᱚ ᱦᱳᱢᱣᱟᱨᱠ ᱮ ᱵᱮᱱᱟᱣ ᱠᱟᱱᱟ᱾ ᱟᱨ ᱱᱚᱣᱟ ᱧᱮᱞ ᱯᱮ, ᱤᱧ ᱫᱚ ᱵᱷᱤᱰᱤᱭᱳ ᱧᱮᱧᱮᱞ ᱠᱟᱹᱱᱟᱹᱧ᱾ ᱛᱚ ᱟᱨ ᱱᱚᱣᱟ ᱧᱮᱞᱮᱫᱼᱟ ᱯᱮ ᱛᱤᱱᱟᱹᱜ ᱠᱚᱢ ᱵᱷᱤᱭᱩᱡᱽ ᱠᱟᱱᱟ, 7 ᱜᱷᱚᱱᱴᱟ ᱦᱩᱭᱱᱟ, ᱤᱱᱟᱹᱜ ᱠᱚᱢ ᱵᱷᱤᱭᱩᱡᱽ ᱟᱨ ᱤᱱᱟᱹᱜ ᱠᱚᱢ ᱞᱟᱭᱤᱠ᱾ ᱪᱮᱫ ᱞᱟᱹᱜᱤᱫ ᱟᱯᱮ ᱪᱮᱫ ᱵᱷᱤᱰᱤᱭᱳ ᱧᱮᱞ ᱵᱟᱯᱮ ᱠᱩᱥᱤᱭᱟᱜ ᱠᱟᱱᱛᱮ, ᱪᱮ ᱱᱮᱛᱟᱨ ᱫᱚ ᱤᱧᱟᱹᱜ ᱵᱷᱤᱰᱤᱭᱳ ᱵᱟᱭ ᱧᱮᱞ ᱥᱟᱱᱟ ᱯᱮᱭᱟ? ᱤᱱᱟᱹᱜ ᱠᱚᱢ ᱞᱟᱭᱤᱠᱥ ᱪᱮᱫ ᱞᱟᱹᱜᱤᱫ ᱦᱮᱱᱟᱜᱼᱟ? ᱡᱩᱫᱤ ᱟᱯᱮ ᱵᱟᱯᱮ ᱞᱟᱭᱤᱠᱟ, ᱮᱱᱠᱷᱟᱱ ᱫᱚ ᱯᱷᱤᱨ ᱦᱚᱲ ᱴᱷᱮᱱ ᱪᱮᱫ ᱞᱮᱠᱟᱨᱮ ᱨᱮᱠᱚᱢᱮᱱᱰᱚᱜᱼᱟ ᱱᱚᱣᱟ ᱵᱷᱤᱰᱤᱭᱳᱡᱽ? ᱟᱯᱮ ᱞᱟᱭᱤᱠ ᱟᱯᱮ ᱛᱚᱵᱮ ᱛᱚ ᱦᱚᱲ ᱴᱷᱮᱱ ᱦᱚᱸ ᱨᱮᱠᱚᱢᱮᱱᱰᱚᱜᱼᱟ ᱟᱨ ᱩᱱᱠᱩ ᱧᱮᱞ ᱟᱠᱚ᱾ ᱛᱚ ᱟᱯᱮ ᱞᱟᱭᱤᱠ ᱛᱟᱨᱟ ᱠᱟᱜ ᱯᱮ, ᱧᱮᱞᱮᱫ ᱠᱷᱟᱱ ᱯᱮ᱾ ᱟᱪᱪᱷᱟ, ᱡᱟᱦᱟᱸ ᱛᱤᱱᱟᱹᱜ ᱦᱚᱲ ᱜᱮᱯᱮ ᱧᱮᱞᱮᱜᱼᱟ, ᱱᱤᱱᱟᱹᱜ ᱦᱚᱲ ᱯᱮ ᱧᱮᱞ ᱟᱠᱟᱫ ᱠᱷᱟᱱ ᱤᱱᱟᱹᱜ ᱦᱚᱲ ᱜᱮ ᱞᱟᱭᱤᱠ ᱛᱟᱨᱟ ᱠᱟᱜ ᱯᱮ ᱥᱮ, ᱞᱟᱭᱤᱠ ᱠᱷᱟᱱ ᱯᱮ ᱨᱮᱠᱚᱢᱮᱱᱰᱚᱜᱼᱟ᱾ ᱟᱨ ᱡᱟᱦᱟᱸᱭ ᱱᱟᱣᱟ ᱜᱮ ᱦᱮᱡ ᱟᱠᱟᱱᱟ ᱯᱮ, ᱟᱯᱮ ᱥᱟᱵᱥᱠᱨᱟᱭᱤᱵ ᱛᱟᱨᱟ ᱠᱟᱜ ᱯᱮ᱾ ᱧᱮᱞ ᱯᱮ ᱥᱮ, ᱱᱤᱛᱚᱝ ᱦᱚᱸ ᱱᱤᱱᱟᱹᱜ ᱠᱚᱢ ᱜᱮ ᱥᱟᱵᱥᱠᱨᱟᱭᱵᱟᱨ ᱠᱟᱱᱟ ᱠᱚ, 23,000 ᱜᱮ ᱦᱮᱱᱟᱜ ᱠᱚ᱾ ᱞᱚᱜᱚᱱ ᱞᱚᱜᱚᱱ 25,000 ᱜᱚᱫᱟ ᱵᱚᱱ, ᱯᱷᱤᱨ ᱟᱯᱮ ᱞᱟᱹᱜᱤᱫ ᱠᱳᱭ ᱥᱯᱮᱥᱟᱞ ᱥᱟ ᱤᱧ ᱟᱹᱜᱩᱭᱟᱹᱧ ᱦᱟᱸᱜ, ᱡᱟᱦᱟᱱᱟᱜ ᱜᱮ ᱞᱟᱹᱭ ᱟᱯᱮᱭᱟᱹᱧ ᱦᱟᱸᱜ ᱛᱟᱭᱚᱢ ᱛᱮ᱾ ᱟᱯᱮ ᱞᱟᱭᱤᱠ ᱯᱮ ᱯᱞᱤᱡᱽ᱾ ᱟᱨ ᱠᱚᱢᱮᱱᱴ ᱦᱚᱸ ᱠᱚᱢᱮᱱᱴ ᱛᱟᱨᱟ ᱠᱟᱜ ᱯᱮ᱾ ᱠᱚᱢᱮᱱᱴ ᱥᱮᱠᱥᱚᱱ ᱨᱮ ᱯᱩᱨᱟᱹ ᱠᱷᱟᱹᱞᱤ ᱜᱮ ᱛᱟᱦᱮᱱᱟ᱾ ᱤᱧ ᱟᱯᱮᱭᱟᱜ ᱠᱚᱢᱮᱱᱴ ᱯᱟᱲᱦᱟᱣ ᱟᱹᱰᱤ ᱠᱩᱥᱤᱭᱟᱜ ᱟᱹᱧ᱾ ᱟᱨ ᱟᱯᱮ ᱠᱚᱢᱮᱱᱴ ᱟᱯᱮ ᱛᱚᱵᱮ ᱛᱚ ᱤᱧ ᱨᱤᱯᱞᱟᱭ ᱟᱹᱧ ᱥᱮ᱾ ᱛᱚ ᱠᱚᱢᱮᱱᱴ ᱦᱚᱸ ᱠᱚᱢᱮᱱᱴ ᱯᱮ ᱡᱟᱦᱟᱱᱟᱜ ᱜᱮ, ᱠᱤ ᱦᱳᱭ ᱱᱚᱣᱟ ᱟᱢᱟᱜ ᱵᱷᱤᱰᱤᱭᱳ ᱠᱩᱥᱤᱭᱟᱜ ᱠᱟᱱᱟᱞᱮ ᱪᱮ ᱵᱟᱝ ᱜᱮ ᱟᱢᱟᱜ ᱵᱷᱤᱰᱤᱭᱳ ᱵᱟᱞᱮ ᱠᱩᱥᱤᱭᱟᱜ ᱠᱟᱱᱟ, ᱚᱱᱟ ᱦᱚᱸ ᱨᱮᱦᱚᱸ ᱞᱟᱹᱭ ᱯᱮ᱾ ᱠᱚᱢ ᱥᱮ ᱠᱚᱢ ᱤᱧ ᱴᱷᱤᱠᱟᱹᱭᱟᱹᱧ ᱛᱚ ᱠᱤ ᱤᱧ ᱵᱷᱤᱰᱤᱭᱳ ᱵᱮᱱᱟᱣ ᱛᱤᱧ ᱣᱟᱨᱛᱷ ᱟᱣᱩᱴ ᱠᱟᱱᱟ ᱪᱮ ᱵᱟᱝᱟ᱾ ᱛᱚ ᱛᱮᱦᱮᱧ ᱢᱟᱹᱭᱟ ᱛᱮᱠᱚᱣᱟᱜ ᱨᱤᱡᱟᱞᱴ ᱚᱰᱚᱠᱚᱜ ᱞᱟᱹᱜᱤᱫ᱾ ᱛᱚ ᱡᱟᱦᱟᱸ ᱞᱮᱠᱟ ᱯᱮ ᱵᱟᱰᱟᱭᱟᱯᱮ ᱠᱤ ᱢᱟᱹᱭᱟ ᱱᱤᱭᱟᱹ ᱫᱷᱟᱣ 10th board ᱮᱢ ᱟᱠᱟᱫᱼᱟᱭ᱾ ᱛᱚ ᱢᱟᱹᱭᱟᱜ ᱛᱮᱦᱮᱧ ᱨᱤᱡᱟᱞᱴ ᱠᱟᱱᱟ᱾ ᱛᱚ ᱪᱚᱞᱚ ᱪᱮᱠ ᱟᱵᱚᱱ᱾ ᱮᱱᱟᱝ ᱴᱨᱟᱭ ᱮᱫᱼᱟ ᱞᱮ ᱛᱟᱦᱮᱸᱫ, ᱛᱚ ᱮᱱᱟᱝ ᱠᱷᱚᱱ ᱠᱨᱮᱥᱚᱜ ᱠᱟᱱᱟ ᱥᱟᱭᱤᱴ᱾ ᱛᱚ ᱱᱤᱛᱚᱝ ᱛᱤᱱᱟᱹᱜ ᱥᱟᱰᱮ ᱠᱟᱱᱟ? ᱱᱤᱛᱚᱜ ᱥᱟᱰᱮ ᱠᱟᱱᱟ 5:30᱾ ᱛᱚ ᱪᱚᱞᱚ ᱱᱤᱛᱚᱝ ᱴᱨᱟᱭ ᱵᱤᱰᱟᱹᱣ ᱟᱵᱚᱱ, ᱦᱮᱸ ᱪᱮ, ᱟᱨ ᱧᱮᱞ ᱟᱵᱚᱱ ᱢᱟᱹᱭᱟ ᱦᱟᱸᱜ ᱨᱮᱡᱟᱞᱴ᱾ ᱟᱨ ᱢᱟᱹᱭᱟ ᱱᱚᱰᱮ ᱦᱮᱱᱟᱭᱟ ᱟᱡᱟᱜ ᱨᱳᱞ ᱱᱚᱢᱵᱚᱨ ᱠᱮ ᱥᱟᱛ, ᱟᱨ ᱧᱮᱞ ᱟᱵᱚᱱ ᱟᱡᱟᱜ ᱨᱤᱭᱟᱠᱥᱚᱱ᱾ ᱪᱚᱞᱚ ᱛᱚᱵᱮ ᱧᱮᱞ ᱟᱵᱚᱱ᱾ ᱛᱚ ᱱᱚᱜᱼᱚᱭ ᱛᱟᱨᱟ ᱤᱧ ᱠᱷᱩᱞᱟᱹᱣ ᱠᱮᱜ ᱟᱹᱧ ᱥᱟᱭᱤᱴ, ᱟᱨ ᱱᱚᱰᱮ ᱪᱚᱞᱚ ᱨᱳᱞ ᱱᱚᱢᱵᱚᱨ ᱵᱚᱱ ᱰᱟᱞᱟᱣᱟ ᱟᱨ ᱧᱮᱞ ᱟᱵᱚᱱ ᱢᱟᱹᱭᱟ ᱦᱟᱸᱜ ᱨᱮᱡᱟᱞᱴ᱾ ᱛᱚ ᱨᱳᱞ ᱱᱚᱢᱵᱚᱨ, ᱨᱳᱞ ᱠᱳᱰ ᱰᱟᱞᱟᱣ ᱠᱮᱜᱼᱟᱹᱧ ᱟᱨ ᱪᱚᱞᱚ ᱱᱤᱛᱚᱝ ᱠᱚᱨᱟᱣᱮᱜ ᱟᱹᱧ ᱥᱟᱵᱢᱤᱴ᱾ ᱟᱨ ᱟᱹᱞᱤᱧᱟᱜ ᱨᱤᱭᱟᱠᱥᱚᱱ ᱧᱮᱞ ᱯᱮ ᱛᱟᱹᱞᱤᱧ, ᱪᱮᱫ ᱨᱤᱭᱟᱠᱥᱚᱱ ᱠᱟᱱᱟ ᱟᱹᱞᱤᱧ ᱦᱚᱸ ᱵᱟᱹᱞᱤᱧ ᱴᱷᱤᱠᱟᱹ ᱫᱟᱲᱮᱭᱟᱜ ᱠᱤ ᱠᱩᱥᱤ ᱠᱟᱱᱟᱞᱤᱧ ᱪᱮ ᱫᱩᱠᱚᱜ ᱠᱟᱱᱟᱞᱤᱧ᱾ ᱵᱟᱝ, ᱮᱠᱪᱩᱭᱮᱞᱤ ᱢᱤᱠᱥ ᱨᱤᱭᱟᱠᱥᱚᱱ ᱛᱟᱦᱮᱸ ᱞᱮᱱᱟ ᱠᱤ ᱠᱩᱥᱤ ᱦᱚᱸ ᱛᱟᱦᱮᱸ ᱞᱮᱱᱟ ᱟᱨ ᱫᱩᱠ ᱦᱚᱸ ᱛᱟᱦᱮᱸ ᱞᱮᱱᱟ᱾ ᱪᱮᱫ ᱞᱟᱹᱜᱤᱫ ᱧᱮᱞ ᱯᱮ᱾ ᱛᱚ ᱱᱚᱜᱼᱚᱭ ᱢᱟᱹᱭᱟ ᱦᱟᱸᱜ ᱨᱮᱡᱟᱞᱴ ᱞᱟᱛᱟᱨ ᱠᱷᱚᱱ ᱫᱮᱠᱷᱟᱣᱮᱫᱼᱟ ᱞᱤᱧ, ᱛᱚ ᱟᱯᱮ ᱧᱮᱞ ᱫᱟᱲᱮᱭᱟᱜ ᱠᱟᱱᱟ ᱯᱮ᱾ ᱟᱨ ᱟᱹᱰᱤ ᱫᱩᱠ ᱠᱮ ᱥᱟᱛ ᱤᱧ ᱫᱚ ᱞᱟᱹᱭ ᱥᱟᱱᱟᱧ ᱠᱟᱱᱟ ᱠᱤ ᱟᱡᱟᱜ 0.4 ᱛᱮ 90% ᱛᱟᱭ ᱠᱚᱢ ᱮᱱᱟ᱾ ᱟᱹᱰᱤ ᱫᱩᱠ ᱜᱮ ᱵᱩᱡᱷᱟᱹᱜ ᱠᱟᱱᱟ᱾ ᱯᱷᱮᱞ ᱠᱚᱜ ᱠᱷᱟᱱ ᱫᱚ ᱩᱱᱟᱹᱜ ᱫᱩᱠ ᱵᱟᱭ ᱵᱩᱡᱷᱟᱹᱜᱼᱟ, ᱡᱤᱛᱱᱟ ᱠᱤ ᱱᱤᱛᱚᱝ ᱵᱩᱡᱷᱟᱹᱜ ᱠᱟᱱᱟ 0.4 ᱠᱷᱟᱹᱛᱤᱨ ᱛᱮ ᱟᱡᱟᱜ 90% ᱛᱟᱭ ᱪᱷᱩᱴ ᱜᱟᱭᱟ᱾ ᱠᱳᱭ ᱵᱟᱛ ᱱᱟᱦᱤ ᱢᱟᱹᱭᱟ, ᱢᱟᱹᱭᱟ ᱨᱤᱭᱟᱠᱥᱚᱱ ᱧᱮᱞ ᱯᱮ, ᱯᱟᱛᱟ ᱱᱟᱦᱤ ᱥᱚᱠᱰ ᱜᱮᱭᱟᱭ, ᱠᱷᱩᱥᱤ ᱜᱮᱭᱟᱭ ᱪᱮ ᱫᱩᱠ ᱜᱮᱭᱟᱭ, ᱤᱱᱟᱹᱜ ᱢᱤᱠᱥ ᱨᱤᱭᱟᱠᱥᱚᱱ ᱛᱟᱭ ᱧᱮᱞᱚᱜ ᱠᱟᱱᱟ᱾ ᱵᱟᱴ ᱳᱭ ᱛᱷᱚᱲᱟ ᱥᱟ ᱫᱩᱠ ᱵᱩᱡᱷᱟᱹᱜ ᱠᱟᱱᱟ, 0.4 ᱠᱷᱟᱹᱛᱤᱨ ᱛᱮ ᱦᱩᱱᱟᱹᱝ 90% ᱠᱚᱜᱼᱟ᱾ ᱟᱹᱰᱤ ᱥᱚᱠᱛᱚ ᱯᱟᱲᱦᱟᱣ ᱞᱮᱱᱟᱭ ᱛᱟᱦᱮᱸᱫ, ᱤᱧ ᱧᱮᱞ ᱟᱠᱟᱫᱮᱭᱟᱹᱧ, ᱟᱹᱰᱤ ᱰᱷᱮᱨ ᱯᱟᱲᱦᱟᱣ ᱞᱮᱱᱟᱭ, ᱵᱟᱴ ᱴᱷᱤᱠ ᱜᱮᱭᱟ, ᱚᱱᱟ ᱦᱚᱸ ᱟᱹᱰᱤ ᱱᱟᱯᱟᱭ ᱢᱟᱨᱠᱥ ᱜᱮ ᱠᱟᱱᱟ᱾ ᱠᱚᱝᱜᱨᱟᱪᱩᱞᱮᱥᱚᱱᱥ ᱢᱟᱹᱭᱟ᱾ ᱛᱚ ᱪᱚᱞᱚ ᱱᱤᱛᱚᱜ ᱵᱟᱵᱟ ᱛᱟᱹᱠᱤᱱ ᱯᱷᱳᱱ ᱟᱹᱠᱤᱱᱟ ᱵᱚᱱ ᱟᱨ ᱩᱱᱠᱤᱱᱟᱜ ᱦᱚᱸ ᱨᱤᱭᱟᱠᱥᱚᱱ ᱟᱸᱡᱚᱢ, ᱠᱤᱭᱩᱸᱠᱤ ᱟᱹᱠᱤᱱ ᱪᱟᱞᱟᱣ ᱠᱟᱱᱟ ᱠᱤᱱ ᱫᱤᱥᱚᱢ ᱟᱨ ᱦᱚᱭ ᱫᱟᱜ ᱦᱚᱸ ᱦᱤᱡᱩᱜ ᱠᱟᱱᱟ, ᱵᱟᱠᱤ ᱱᱤᱛᱚᱝ ᱜᱮ ᱯᱷᱳᱱ ᱟᱞᱮ, ᱟᱞᱮ ᱫᱚ ᱵᱟᱞᱮ ᱣᱮᱴ ᱫᱟᱲᱮᱭᱟᱜ ᱠᱟᱱᱟ ᱩᱱᱟᱹᱜ ᱜᱷᱟᱹᱲᱤᱡ ᱫᱚ᱾ ᱵᱚ ᱢᱟᱹᱭᱟ ᱨᱮᱡᱟᱞᱴ ᱚᱰᱚᱠ ᱮᱱᱟ ᱛᱮᱦᱮᱧ᱾ अच्छा, हाँ। कैसे आया बेटा? ᱦᱮᱸ, ᱯᱟᱥ ᱮᱱᱟᱭ᱾ ᱢᱟᱹᱭᱟ ᱪᱮᱫ ᱮ ᱢᱮᱱᱮᱜᱼᱟ? ᱪᱮᱫ ᱮ ᱢᱮᱱᱮᱜᱼᱟ? ᱢᱟ ᱢᱮᱱ ᱢᱮ ᱢᱟᱹᱭᱟ᱾ हाँ मामी जी, रिजल्ट। क्या हुआ? फेल हो गई। लड्डू लेके आई? खाने वाला। ᱢᱟᱢᱤ ᱢᱮᱛᱟ ᱫᱮᱭᱟ ᱠᱤ ᱯᱷᱮᱞ ᱮᱱᱟᱭ, ᱦᱮᱸ ᱪᱮ? ᱟᱨ ᱢᱟᱢᱤ ᱫᱚ ᱢᱚᱛᱞᱚᱵ ᱞᱟᱭᱤᱠ ᱠᱤ ᱞᱟᱹᱰᱩ ᱟᱹᱜᱩ ᱠᱮᱭᱟ ᱯᱮ ᱥᱮ ᱵᱟᱝᱟ? ᱠᱤ ᱢᱟᱢᱤ ᱵᱟᱰᱟᱭ ᱜᱮ ᱛᱟᱦᱮᱸᱫ ᱠᱤ ᱱᱤᱝᱠᱟ ᱢᱟᱡᱟᱠ ᱟᱞᱚ ᱯᱮ ᱠᱚᱨᱟᱣᱟ ᱠᱤ ᱯᱷᱮᱞ ᱦᱳ ᱜᱟᱭᱤ᱾ ᱩᱱᱤ ᱵᱟᱲᱟᱭ ᱜᱮᱭᱟ ᱠᱤ ᱯᱟᱥᱚᱜ ᱜᱮᱭᱟ ᱱᱟᱦᱟᱜ, ᱠᱤ ᱡᱚᱛᱚ ᱦᱚᱲ ᱧᱮᱞ ᱟᱠᱟᱫᱮᱭᱟ ᱠᱚ ᱠᱤ ᱢᱟᱹᱭᱟ ᱛᱤᱱᱟᱹᱜ ᱢᱮᱦᱱᱚᱛ ᱠᱟᱛᱮ ᱯᱟᱲᱦᱟᱜ ᱠᱟᱱᱟᱭ ᱛᱟᱦᱮᱸᱫ᱾ ᱟᱨ ᱩᱱ ᱡᱚᱦᱚᱜ ᱛᱤᱱᱟᱹᱜ ᱵᱩᱨᱤ ᱯᱚᱨᱤᱥᱛᱷᱤᱛᱤ ᱨᱮ ᱛᱟᱦᱮᱸ ᱞᱮᱱᱟ ᱛᱟᱦᱮᱸᱫ, ᱴᱷᱤᱠ ᱜᱮᱭᱟ, ᱚᱱᱟ ᱞᱟᱹᱭ ᱦᱚᱸ ᱵᱟᱹᱧ ᱫᱟᱲᱮᱭᱟᱜᱼᱟ᱾ ᱚᱱᱟ ᱩᱱᱟᱹᱜ ᱰᱤᱯᱷᱤᱠᱟᱞᱴ ᱥᱤᱪᱩᱭᱮᱥᱚᱱ ᱨᱮ ᱢᱟᱹᱭᱟ ᱯᱟᱲᱦᱟᱣᱮᱱᱟ ᱟᱨ ᱱᱤᱱᱟᱹᱜ ᱱᱚᱢᱵᱚᱨ ᱟᱹᱜᱩ ᱠᱮᱜᱼᱟᱭ, ᱛᱚ ᱚᱱᱟ ᱞᱟᱹᱜᱤᱫ we are proud of ᱢᱟᱹᱭᱟ᱾ रिएक्शन दीजिए। वाह। वाह। ᱢᱟᱛᱨᱚ᱾ ᱟᱫᱚ ᱩᱱᱤ ᱞᱟᱹᱭ ᱠᱟᱱᱟ ᱩᱞᱴᱟᱹ ᱜᱮ᱾ ᱛᱤᱨᱮ ᱞᱟᱹᱭᱟᱫ ᱢᱮᱭᱟ ᱢᱤᱱᱩ? 80 से कम है। ओहो, वो तो जलनखोर है ना, एक नंबर की। ᱡᱚᱦᱟᱨ ᱜᱮ ᱡᱚᱛᱚ ᱠᱚ, ᱟᱨ ᱛᱮᱦᱮᱧᱟᱜ ᱱᱟᱣᱟ ᱵᱞᱚᱜ ᱨᱮ ᱟᱯᱮ ᱡᱚᱛᱚ ᱦᱚᱲᱟᱜ ᱥᱟᱹᱜᱩᱱ ᱫᱟᱨᱟᱢ᱾ ᱟᱨ ᱛᱮᱦᱮᱧ ᱪᱮ ᱨᱚᱵᱤᱵᱟᱨ ᱦᱚᱸ ᱠᱟᱱᱟ, ᱟᱨ ᱛᱮᱦᱮᱧ IPL ᱟᱜ ᱯᱷᱟᱭᱱᱟᱞ ᱦᱚᱸ ᱠᱟᱱᱟ, ᱟᱨ ᱪᱮᱫ ᱠᱟᱱᱟ ᱟᱨ ᱢᱤᱫᱴᱟᱝ ᱞᱟᱹᱭ ᱟᱯᱮᱭᱟᱹᱧ᱾ ᱟᱨ ᱛᱮᱦᱮᱧ ᱢᱟᱹᱭᱟ ᱦᱟᱜ ᱵᱟᱨᱛᱷᱰᱮ ᱦᱚᱸ ᱠᱟᱱᱟ᱾ ᱦᱮᱯᱤ ᱵᱟᱨᱛᱷᱰᱮ ᱢᱟᱹᱭᱟ᱾ ᱛᱚ ᱟᱹᱞᱤᱧᱟᱜ ᱥᱚᱯᱤᱝ ᱦᱩᱭᱱᱟ ᱟᱨ ᱱᱚᱰᱮ ᱧᱮᱞᱮ ᱯᱮ, ᱱᱚᱣᱟ ᱤᱧᱟᱹᱜ ᱯᱷᱮᱵᱟᱨᱤᱴ ᱥᱯᱚᱴ ᱠᱟᱱᱟ ᱢᱳᱢᱳᱥ ᱡᱚᱢ ᱞᱟᱹᱜᱤᱫ, ᱵᱟᱴ ᱵᱟᱹᱧ ᱡᱚᱢᱮᱭᱟ, ᱪᱤᱠᱟᱹᱛᱮ ᱠᱤ ᱱᱚᱣᱟ ᱫᱚ ᱥᱯᱮᱥᱟᱞ ᱡᱟᱭᱜᱟ ᱠᱟᱱᱟ, ᱥᱯᱮᱥᱟᱞ ᱯᱟᱨᱥᱚᱱ ᱥᱟᱶ ᱜᱮ ᱡᱚᱢ ᱦᱩᱭᱩᱜᱼᱟ᱾ ᱟᱨ ᱱᱚᱰᱮ ᱪᱮᱫ ᱛᱮᱦᱮᱧ IPL final match ᱠᱟᱱᱟ ᱥᱮ, ᱛᱚ ᱚᱱᱟ ᱞᱟᱹᱜᱤᱫ ᱱᱚᱣᱟ ᱥᱴᱮᱰᱤᱭᱟᱢ ᱨᱮ ᱱᱚᱰᱮ ᱥᱠᱨᱤᱱ ᱞᱟᱜᱟᱣ ᱠᱟᱜᱼᱟ ᱠᱚ, ᱱᱚᱰᱮ ᱧᱮᱞ ᱫᱟᱲᱮᱭᱟᱜᱼᱟᱢ᱾ ᱛᱚ ᱟᱹᱞᱤᱧ ᱫᱚ ᱚᱲᱟᱜ ᱨᱮ ᱪᱟᱞᱟᱣ ᱠᱟᱛᱮ ᱞᱤᱧ ᱧᱮᱞᱟ᱾ ᱟᱨ ᱱᱤᱛᱚᱝ ᱴᱟᱭᱤᱢ ᱛᱤᱱᱟᱹᱜ ᱦᱩᱭᱩᱜ ᱠᱟᱱᱟ? ᱱᱤᱛᱚᱝ ᱦᱩᱭᱩᱜ ᱠᱟᱱᱟ 6 ᱥᱟᱰᱮᱭᱮᱱᱟ᱾ ᱳ ᱢᱟᱭ ᱜᱚᱰ, IPL ᱥᱴᱟᱨᱴᱚᱜ ᱞᱟᱹᱜᱤᱫ᱾ ᱪᱚᱞᱚ ᱛᱚᱵᱮ ᱪᱟᱞᱟᱣ ᱞᱮᱱ ᱜᱮ ᱚᱲᱟᱜ, ᱚᱲᱟᱜ ᱨᱮᱵᱚᱱ ᱧᱟᱯᱟᱢᱟ, ᱴᱷᱤᱠ ᱜᱮᱭᱟ? बाय बाय मोमो स्टॉल, बहुत जल्दी आएंगे। ᱱᱚᱰᱮ ᱟᱞᱮ ᱠᱳᱥᱤᱥ ᱮᱜᱼᱟ ᱞᱮ ᱠᱤ ᱟᱞᱮ ᱢᱟᱹᱭᱟ ᱦᱟᱜ ᱵᱷᱤᱠᱴᱨᱤ ᱞᱮ ᱥᱮᱞᱤᱵᱨᱮᱴ ᱢᱟ᱾ ᱛᱚ ᱛᱮᱦᱮᱧ ᱟᱡᱟᱜ ᱵᱟᱨᱛᱷᱰᱮ ᱦᱚᱸ ᱠᱟᱱᱟ ᱟᱨ ᱟᱡ ᱵᱮᱥ ᱱᱚᱢᱵᱚᱨ ᱛᱮ ᱢᱮᱴᱨᱤᱠ ᱯᱟᱥ ᱟᱠᱟᱫ, ᱛᱚ ᱚᱱᱟ ᱠᱷᱟᱹᱛᱤᱨ ᱛᱮ ᱟᱞᱮ ᱦᱩᱰᱤᱧ ᱫᱷᱟᱨᱟ ᱥᱮᱞᱤᱵᱨᱮᱥᱚᱱ ᱜᱮ ᱠᱚᱨᱟᱣ ᱠᱮᱜᱼᱟ ᱞᱮ᱾ ᱛᱚ ᱟᱭᱳ ᱟᱨ ᱵᱟᱵᱟ ᱛᱟᱹᱠᱤᱱ ᱜᱮ ᱠᱮᱠ ᱜᱮᱫ ᱦᱚᱪᱚ ᱠᱮᱫᱮᱭᱟ ᱠᱤᱱ᱾ ᱤᱱᱟᱹ ᱛᱟᱨᱯᱚᱨᱮ ᱱᱩᱭ ᱫᱚ ᱟᱡᱤᱡ ᱟᱭᱳ ᱠᱟᱱᱟᱭ᱾ ᱛᱚ ᱵᱟᱵᱟ ᱢᱟ ᱵᱟᱹᱱᱩᱜ ᱮᱭᱟ, ᱡᱟᱦᱟᱸ ᱞᱮᱠᱟ ᱟᱯᱮ ᱴᱷᱤᱠᱟᱹ ᱟᱠᱟᱫ ᱯᱮ, ᱡᱟᱦᱟᱸᱭ ᱠᱚ ᱵᱟᱯᱮ ᱵᱟᱰᱟᱭᱟ ᱛᱚ ᱚᱱᱟ ᱦᱚᱸ ᱴᱷᱤᱠᱟᱹᱭ ᱯᱮ᱾ ᱛᱚ ᱱᱚᱰᱮ ᱫᱚ ᱵᱟᱵᱟ ᱟᱨ ᱢᱟ ᱠᱤ ᱜᱤᱯᱷᱴ ᱠᱤᱱ ᱮᱢᱟᱭ ᱠᱟᱱᱟ᱾ ᱟᱨ ᱱᱚᱣᱟ ᱟᱡᱟᱜ ᱯᱨᱚᱛᱷᱚᱢ ᱵᱨᱟᱱᱰᱮᱰ ᱣᱟᱪ ᱠᱟᱱᱟ ᱛᱟᱭ, ᱛᱚ ᱚᱱᱟ ᱧᱮᱞ ᱠᱟᱛᱮ ᱥᱚᱠᱛᱚ ᱠᱩᱥᱤᱭᱮᱱᱟᱭ ᱟᱨ ᱟᱡ ᱧᱮᱞ ᱫᱟᱲᱮᱭᱟᱜ ᱠᱟᱱᱟ ᱯᱮ ᱟᱡᱟᱜ ᱨᱟᱹᱥᱠᱟᱹ ᱟᱡᱟᱜ ᱢᱮᱫᱦᱟ ᱨᱮ᱾ ᱛᱚ ᱚᱱᱟ ᱠᱚ ᱜᱮᱫ ᱵᱟᱲᱟ ᱠᱟᱛᱮ, ᱜᱤᱯᱷᱴ ᱠᱚ ᱦᱟᱛᱟᱣ ᱠᱟᱛᱮ ᱱᱤᱛᱚᱝ ᱟᱞᱮ ᱴᱷᱮᱱ ᱠᱷᱚᱱ, ᱡᱚᱛᱚ ᱦᱚᱲ ᱴᱷᱮᱱ ᱠᱷᱚᱱ ᱟᱥᱤᱨᱵᱟᱫᱽ ᱦᱟᱛᱟᱣᱮᱜᱼᱟ᱾ ᱟᱨ ᱦᱩᱰᱤᱧ ᱠᱚᱫᱚ ᱪᱚᱜ ᱛᱟᱨᱟ ᱟᱭ ᱠᱟᱱᱟ᱾ ᱟᱨ ᱱᱚᱰᱮ ᱫᱚ ᱦᱚᱯᱚᱱ ᱠᱚᱲᱟ ᱢᱮᱛᱟᱭ ᱠᱟᱱᱟ, "ᱢᱟ ᱤᱧ ᱦᱚᱸ ᱵᱩᱨᱩ ᱛᱟᱨᱟ ᱟᱹᱧ ᱢᱮ᱾" ᱛᱟᱭᱱᱚᱢ ᱱᱚᱰᱮ ᱵᱩᱨᱩ ᱟᱫᱮᱭᱟ ᱟᱨ ᱟᱥᱤᱨᱵᱟᱫᱽ ᱠᱚ ᱮᱢᱟ ᱫᱮᱭᱟᱞᱮ᱾ ᱟᱨ ᱱᱚᱜᱼᱚᱭ ᱧᱮᱞ ᱯᱮ ᱠᱮᱠ ᱦᱟᱞᱚᱛ, ᱛᱤᱱᱟᱹᱜ ᱪᱮᱦᱨᱟ ᱠᱮᱠ ᱛᱟᱦᱮᱸ ᱞᱮᱱᱟ, ᱱᱤᱛᱚᱝ ᱱᱚᱣᱟ ᱠᱮᱠ ᱦᱟᱞᱚᱛ ᱧᱮᱞ ᱯᱮ, ᱡᱚᱢ ᱠᱮᱜᱼᱟ ᱠᱚ᱾ ᱟᱨ ᱛᱮᱦᱮᱧ ᱟᱹᱰᱤ ᱱᱟᱯᱟᱭ ᱛᱟᱦᱮᱸ ᱞᱮᱱᱟ ᱟᱞᱮᱭᱟᱜ ᱰᱤᱱᱟᱨ ᱨᱮ᱾ ᱛᱚ ᱱᱚᱣᱟ ᱠᱟᱱᱟ ᱪᱤᱠᱮᱱ ᱵᱟᱴᱟᱨ ᱢᱟᱥᱟᱞᱟ ᱟᱨ ᱱᱚᱣᱟ ᱫᱚ ᱠᱟᱱᱟ ᱯᱟᱱᱤᱨ ᱵᱟᱴᱟᱨ ᱢᱟᱥᱟᱞᱟ᱾ ᱪᱤᱠᱟᱹᱛᱮ ᱠᱤ ᱵᱟᱰᱟᱭ ᱯᱮ ᱱᱚᱱ ᱵᱷᱮᱡᱽ ᱵᱷᱮᱡᱽ ᱦᱮᱱᱟᱜ ᱠᱚᱣᱟ ᱟᱞᱮ ᱚᱲᱟᱜ ᱨᱮ᱾ ᱟᱨ ᱛᱟᱦᱮᱸ ᱞᱮᱱᱟ ᱥᱟᱛ ᱨᱮ ᱯᱩᱞᱟᱣ, ᱡᱚᱵᱠᱤ ᱤᱧ ᱤᱥᱤᱱ ᱞᱮᱫ ᱛᱟᱦᱮᱸᱫ, ᱴᱷᱤᱠ ᱜᱮᱭᱟ ᱥᱮ? ᱛᱚ ᱱᱚᱰᱮ ᱜᱮ ᱡᱚᱢ ᱠᱮᱜᱼᱟᱹᱧ, ᱵᱟᱥ ᱱᱚᱝᱠᱟ ᱜᱮ ᱛᱟᱦᱮᱸ ᱞᱮᱱᱟ ᱛᱮᱦᱮᱧᱟᱜ ᱫᱤᱱ ᱛᱟᱞᱮ᱾ ᱟᱨ ᱟᱞᱮ ᱥᱮ ᱩᱱᱟᱹᱜ ᱡᱚᱢ ᱠᱮᱫ ᱞᱮ, ᱢᱤᱴᱷᱟ ᱡᱚᱢ ᱫᱚ ᱦᱤᱲᱤᱧ ᱠᱮᱫ ᱞᱮ᱾ ᱛᱚ ᱫᱚᱥᱟᱨ ᱦᱤᱞᱳᱜ ᱱᱚᱣᱟ ᱫᱚ ᱠᱟᱱᱟ ᱠᱤ ᱟᱞᱮ ᱜᱳᱞᱟᱯ ᱡᱟᱢᱩᱱ ᱡᱚᱢᱮᱜᱼᱟ ᱞᱮ᱾ ᱟᱨᱦᱚᱸ ᱜᱳᱞᱟᱯ ᱡᱟᱢᱩᱱ ᱪᱮ ᱩᱱᱟᱹᱜ ᱱᱟᱯᱟᱭ ᱛᱟᱦᱮᱸ ᱞᱮᱱᱟ ᱛᱟᱦᱮᱸᱫ᱾ ᱢᱟ ᱛᱚᱵᱮ ᱛᱮᱦᱮᱧᱟᱜ ᱵᱞᱚᱜ ᱫᱚ ᱱᱚᱰᱮ ᱜᱤᱧ ᱢᱩᱪᱟᱹᱫᱮᱜᱼᱟ᱾ ᱱᱚᱝᱠᱟᱱᱟᱜ ᱵᱞᱚᱜ ᱧᱮᱞ ᱞᱟᱹᱜᱤᱫ ᱱᱚᱣᱟ ᱞᱟᱭᱤᱠ, ᱥᱮᱭᱟᱨ, ᱥᱟᱵᱥᱠᱨᱟᱭᱤᱵ ᱛᱚᱨᱟ ᱠᱟᱜ ᱯᱮ᱾ ᱢᱟ ᱛᱚᱵᱮ ᱡᱚᱦᱟᱨ ᱜᱮ᱾